ᱡᱚᱦᱟᱨ ᱜᱮ, ᱥᱩᱫᱤᱨᱢᱟ ᱥᱤᱝ ᱦᱚᱯᱚᱱ ᱧᱩᱛᱩᱢ᱾ ᱠᱚᱢᱤᱴᱤ ᱠᱩᱲᱤ ᱠᱚ ᱧᱮᱞᱤᱧ ᱢᱟ᱾ ᱵᱟᱝ, ᱫᱚᱦᱲᱟ ᱛᱮ, ᱠᱚᱢᱤᱴᱤ ᱠᱩᱲᱤ, ᱟᱯᱮᱭᱟᱜ ᱪᱮᱫ ᱞᱮᱠᱟ? ᱢᱟ ᱛᱚ, ᱥᱩᱨᱮᱥ ᱫᱟᱫᱟ, ᱪᱮᱫ ᱞᱮᱠᱟ, ᱪᱮᱫ ᱞᱮᱠᱟ? ᱠᱚᱢᱤᱴᱤ ᱠᱩᱲᱤ᱾ ᱪᱮᱫ ᱞᱮᱠᱟ ᱠᱚᱢᱤᱴᱤ, ᱠᱚᱢᱤᱴᱤ? ᱢᱟᱭᱟᱢ, ᱠᱚᱢᱤᱴᱤ ᱠᱩᱲᱤ᱾ ᱵᱚᱸᱜᱟ ᱠᱚ ᱞᱮ ᱯᱟᱥᱟ ᱚᱰᱚᱠ ᱟᱠᱟᱱᱟ ᱚᱱᱠᱟ᱾ ᱠᱩᱲᱤ ᱫᱚ ᱵᱟᱝᱟ, ᱪᱮᱛᱟ ᱵᱚᱸᱜᱟ ᱠᱩᱲᱤ ᱠᱟᱱ᱾ ᱟᱲᱚᱭ ᱢᱮ, ᱯᱟᱥᱟ ᱚᱰᱚᱠ ᱢᱮ, ᱚᱱᱠᱟ ᱜᱮᱥᱮ? ᱦᱟᱱᱛᱮ ᱛᱮ᱾ ᱵᱚᱸᱜᱟ ᱠᱩᱲᱤ ᱠᱚ ᱯᱟᱥᱟ ᱚᱰᱚᱠ ᱟᱠᱟᱱᱟ᱾ ᱠᱚᱢᱤᱴᱤ ᱠᱩᱲᱤ ᱠᱚ, ᱚᱱᱟ ᱠᱚᱢᱤᱴᱤ ᱠᱚ, ᱦᱟᱱᱮ ᱠᱚᱢᱤᱴᱤ ᱠᱩᱲᱤ ᱠᱚ ᱯᱟᱥᱟ ᱚᱰᱚᱠ ᱟᱠᱟᱱ ᱠᱚ᱾ ᱠᱚᱢᱤᱴᱤ ᱠᱚᱲᱟ ᱠᱚ ᱯᱷᱟᱥᱟ ᱚᱰᱚᱠ ᱠᱟᱱᱟ, ᱜᱷᱟᱱᱴᱟᱹ ᱢᱟᱡᱩ᱾ ᱢᱟᱫᱟᱨ ᱥᱟᱱᱛᱟᱲᱤ, ᱜᱷᱟᱱᱴᱟᱹ ᱢᱟᱡᱩ᱾ ᱢᱟᱡᱟ ᱪᱮᱫ ᱢᱟᱹᱲᱤ, ᱠᱟᱹᱥᱟᱹ ᱥᱟᱹ ᱛᱷᱟᱹᱭᱟᱹ ᱢᱮᱥᱟ ᱚᱴᱟᱝ ᱫᱚ, ᱚᱱᱟ ᱫᱟᱨᱮ ᱨᱮᱜᱮ ᱪᱩᱜᱟ ᱜᱚᱫᱚᱜᱼᱟ᱾ ᱪᱮᱫ ᱞᱮᱠᱟ? ᱱᱩᱠᱩ ᱠᱚᱲᱟ ᱠᱩᱲᱤ ᱠᱚ ᱯᱷᱟᱥᱟ ᱚᱰᱚᱠ ᱟᱠᱟᱱ ᱠᱚ᱾ ᱱᱩᱠᱩ ᱠᱚᱲᱟ ᱠᱩᱲᱤ ᱠᱚ ᱯᱷᱟᱥᱟ ᱚᱰᱚᱠ ᱟᱠᱟᱱ ᱠᱚ᱾ ᱱᱩᱠᱩ ᱜᱤᱫᱽᱨᱟᱹ ᱠᱚᱲᱟ ᱫᱚ ᱠᱚ ᱯᱷᱟᱥᱟ ᱚᱰᱚᱠ ᱟᱠᱟᱱ ᱠᱚ᱾ ᱜᱤᱫᱽᱨᱟᱹ ᱠᱚᱲᱟ ᱠᱚ ᱯᱷᱟᱥᱟ ᱚᱰᱚᱠ ᱟᱠᱟᱱ ᱠᱚ᱾ ᱟᱞᱮ ᱫᱚ ᱢᱟᱛᱟᱨ ᱯᱟᱹᱴᱤ, ᱤᱥᱤᱱ ᱦᱚᱸ ᱢᱟᱛᱟᱨ ᱯᱟᱹᱴᱤ, ᱛᱮᱱᱟ, ᱱᱟ, ᱱᱟ, ᱱᱟ᱾ ᱱᱩᱠᱩ ᱵᱚᱸᱜᱟ ᱠᱩᱲᱤ ᱠᱚ ᱯᱷᱟᱥᱟ ᱚᱰᱚᱠ ᱟᱠᱟᱱ ᱛᱮ᱾ ᱡᱚᱦᱟᱨ ᱜᱮ ᱵᱟᱝ, ᱡᱚᱦᱟᱨ ᱜᱮ ᱵᱟᱝ᱾ ᱱᱩᱠᱩ ᱛᱟᱞᱮ ᱵᱤᱲᱤ, ᱚᱱᱮ ᱛᱟᱞᱮ ᱥᱟᱠᱟᱢ ᱜᱟᱹᱰᱤ, ᱚᱱᱮ ᱥᱟᱦᱟᱱ, ᱚᱱᱮ ᱩᱞ ᱫᱟᱨᱮ, ᱱᱚᱜᱼᱚᱭ ᱩᱞ ᱫᱟᱨᱮ, ᱟᱨᱦᱚᱸ ᱱᱚᱣᱟ ᱢᱟᱛᱠᱚᱢ ᱫᱟᱨᱮ ᱛᱟᱞᱮ, ᱟᱨᱦᱚᱸ ᱦᱟᱱᱮ ᱱᱤᱢ ᱫᱟᱨᱮ ᱛᱟᱞᱮ, ᱟᱨ ᱚᱱᱮ ᱛᱟᱞᱮ ᱟᱦᱟᱨ, ᱢᱤᱫᱴᱟᱝ ᱟᱦᱟᱨ᱾ ᱟᱨ ᱚᱱᱮ ᱛᱟᱞᱮ ᱢᱤᱫᱴᱟᱝ ᱰᱷᱩᱞᱟᱢ᱾ ᱩᱱᱠᱩ ᱫᱚ, ᱦᱮᱸ, ᱟᱨ ᱚᱱᱮ ᱛᱟᱞᱮ ᱦᱩᱲᱩ ᱪᱟᱣᱞᱮ ᱢᱮᱥᱤᱱ, ᱢᱮᱥᱤᱱ, ᱢᱮᱥᱤᱱ᱾ ᱯᱤᱴᱷᱟᱹ ᱞᱟᱜᱟᱭ ᱪᱮᱯᱴᱟ᱾ ᱢᱟᱨ ᱠᱚᱣᱟᱢ ᱥᱮ ᱵᱟᱝ? ᱪᱟᱯᱴᱟ᱾ ᱦᱮᱸ, ᱪᱟᱯᱴᱟ᱾ ᱯᱤᱴᱷᱟᱹ ᱞᱮᱠᱟ ᱪᱟᱯᱴᱟ᱾ ᱯᱤᱴᱷᱟᱹ ᱞᱮᱠᱟ ᱪᱟᱯᱴᱟ᱾ ᱪᱮᱫ ᱯᱤᱴᱷᱟᱹ ᱞᱮᱠᱟ ᱵᱟᱹᱵᱩ? ᱪᱟᱯᱴᱟ᱾ ᱪᱟᱯᱴᱟ ᱯᱤᱴᱷᱟᱹ? ᱪᱟᱯᱴᱟ ᱯᱤᱴᱷᱟᱹ᱾ ᱛᱚ ᱚᱠᱟ ᱞᱮᱠᱟᱢ ᱢᱟᱨᱟᱹᱣ ᱠᱚᱣᱟ? ᱚᱠᱟ ᱞᱮᱠᱟᱢ ᱢᱟᱨᱟᱹᱣ ᱠᱚᱣᱟ? ᱦᱮᱸ? ᱦᱮᱸ? ᱢᱟᱨ ᱠᱚᱢ ᱥᱮ? ᱢᱟᱨ ᱠᱚᱢ ᱥᱮ ᱵᱟᱝ? ᱵᱮ ᱪᱩᱛᱤᱭᱟᱹ᱾ ᱮ ᱵᱮ ᱪᱩᱛᱤᱭᱟᱹ᱾ ᱪᱮᱞᱮ ᱥᱤᱢ ᱜᱟᱲ ᱜᱤᱫᱽᱨᱟᱹ? ᱥᱤᱢ ᱜᱟᱲ ᱜᱤᱫᱽᱨᱟᱹ᱾ ᱢᱟᱨ ᱠᱟᱫᱮᱭᱟ ᱥᱮ? ᱢᱟᱨ ᱠᱟᱫᱮᱭᱟ ᱥᱮ? ᱮ ᱜᱟᱸᱡᱟ᱾ ᱮ ᱜᱟᱸᱡᱟ᱾